ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱵᱟᱦᱟ ᱰᱟᱦᱟᱨ ᱥᱮᱨᱮᱧ᱾ ᱥᱮᱨᱮᱧ ᱨᱮᱫᱚ ᱥᱳᱢᱵᱟᱨᱤ ᱢᱩᱨᱢᱩ ᱟᱨ ᱪᱷᱤᱛᱟᱹᱢᱩᱱᱤ ᱥᱚᱨᱮᱱ᱾ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱵᱟᱦᱟ ᱰᱟᱦᱟᱨ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱥᱳᱢᱵᱟᱨᱤ ᱢᱩᱨᱢᱩ ᱟᱨ ᱪᱷᱤᱛᱟᱹᱢᱩᱱᱤ ᱥᱚᱨᱮᱱ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱵᱷᱟᱨᱚᱛ ᱥᱚᱨᱠᱟᱨᱟᱜ ᱯᱚᱨᱛᱩᱜᱟᱞ ᱨᱤᱱᱤᱡ ᱫᱤᱥᱚᱢ ᱜᱚᱢᱠᱮ ᱢᱟᱱᱚᱛᱟᱱ ᱢᱟᱨᱥᱮᱞᱳ ᱨᱮᱵᱮᱞᱳ ᱰᱤᱥᱩᱡᱟ ᱛᱮᱦᱮᱧ ᱱᱟᱣᱟ ᱫᱤᱞᱞᱤ ᱨᱮ ᱢᱟᱲᱛᱮ ᱠᱚ ᱟᱛᱮ ᱫᱩᱯᱩᱲᱩᱵ ᱦᱩᱭ ᱮᱱᱟ᱾ ᱵᱟᱹᱱᱤᱡᱽ ᱵᱮᱯᱟᱨ ᱟᱨ ᱵᱤᱱᱤᱭᱳᱜᱽ ᱤᱫᱤ ᱠᱟᱛᱮ ᱫᱮᱱᱮ ᱵᱟᱱᱟᱨ ᱯᱟᱦᱴᱟ ᱨᱮ ᱡᱩᱫᱟᱹ ᱡᱩᱫᱟᱹ ᱥᱟᱛᱟᱢ ᱠᱚ ᱫᱤᱥᱟᱹ ᱜᱟᱞᱢᱟᱨᱟᱣ ᱦᱩᱭ ᱮᱱᱟ᱾ ᱫᱩᱯᱩᱲᱩᱵ ᱨᱮ ᱮᱭᱟᱭ ᱜᱚᱴᱟᱝ ᱪᱩᱠᱛᱤ ᱨᱮ ᱥᱩᱦᱤ ᱡᱩᱦᱤ ᱮᱱᱟ᱾ ᱚᱱᱟ ᱠᱚ ᱢᱩᱫᱽ ᱨᱮ ᱥᱟᱜᱟᱲᱚᱢ, ᱩᱰᱟᱹᱱ ᱜᱷᱟᱹᱴᱤ, ᱞᱟᱠᱪᱟᱨ ᱮᱢᱟᱱ᱾ ᱛᱮᱦᱮᱧ ᱥᱮᱛᱟᱜ ᱫᱤᱥᱚᱢ ᱜᱚᱢᱠᱮ ᱵᱟᱹᱠᱷᱩᱞ ᱨᱮ ᱯᱚᱨᱛᱩᱜᱟᱞ ᱨᱤᱱᱤᱡ ᱫᱤᱥᱚᱢ ᱜᱚᱢᱠᱮ ᱢᱟᱹᱱ ᱥᱟᱛᱟᱞᱟᱜ ᱠᱚ ᱟᱛᱟᱝ ᱫᱟᱨᱟᱢ ᱠᱮᱫᱮᱭᱟ᱾ ᱨᱟᱡᱽᱜᱷᱟᱴ ᱨᱮ ᱥᱮᱱ ᱠᱟᱛᱮ ᱡᱟᱹᱛᱤᱭᱟᱹᱨᱤ ᱟᱵᱟ ᱢᱟᱦᱟᱛᱢᱟ ᱜᱟᱱᱫᱷᱤ ᱴᱷᱮᱱ ᱮ ᱱᱮᱦᱚᱨ ᱡᱚᱦᱟᱨ ᱮᱱᱟ᱾ ᱛᱮᱦᱮᱧ ᱟᱹᱭᱩᱵ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ ᱯᱚᱨᱛᱩᱜᱟᱞ ᱨᱤᱱᱤᱡ ᱫᱤᱥᱚᱢ ᱜᱚᱢᱠᱮ ᱥᱟᱶ ᱮ ᱧᱟᱯᱟᱢᱟ᱾ ᱤᱥᱴ ᱣᱮᱥᱴ ᱢᱮᱴᱨᱳ ᱨᱮ ᱥᱮᱠᱴᱚᱨ 5 ᱠᱷᱚᱱ ᱥᱚᱞᱴᱞᱮᱠ ᱥᱴᱮᱰᱤᱭᱟᱢ ᱦᱟᱹᱵᱤᱡ ᱥᱟᱸᱜᱷᱟᱨᱤᱭᱟᱹ ᱯᱚᱨᱤᱥᱮᱵᱟ ᱛᱮᱦᱮᱧ ᱥᱮᱛᱟᱜ ᱠᱷᱚᱱ ᱮᱦᱚᱵ ᱟᱠᱟᱱᱟ᱾ ᱱᱮ ᱜᱷᱟᱹᱲᱤᱡ 20 ᱴᱤᱲᱤᱡ ᱚᱱᱛᱚᱨ ᱨᱮ ᱨᱮᱠ ᱫᱚ ᱪᱟᱹᱞᱩᱜᱼᱟ ᱢᱮᱱᱛᱮ ᱢᱮᱴᱨᱳ ᱨᱮᱞ ᱮ ᱵᱟᱲᱟᱭ ᱦᱚᱪᱚ ᱟᱠᱟᱫ ᱞᱮᱭᱟ᱾ ᱴᱨᱮᱱ ᱫᱚ ᱥᱮᱛᱟᱜ 8 ᱴᱟᱲᱟᱝ ᱠᱷᱚᱱ ᱧᱤᱫᱟᱹ 8 ᱴᱟᱲᱟᱝ ᱦᱟᱹᱵᱤᱡ᱾ ᱥᱤᱸᱜᱮ ᱢᱟᱦᱟ ᱫᱚ ᱛᱤᱠᱤᱱ 12 ᱴᱟᱲᱟᱝ ᱠᱷᱚᱱᱟᱜ ᱯᱚᱨᱤᱥᱮᱵᱟ ᱫᱚ ᱧᱟᱢᱚᱜᱚᱜᱼᱟ᱾ ᱠᱳᱞᱠᱟᱛᱟ ᱤᱥᱴ ᱣᱮᱥᱴ ᱢᱮᱴᱨᱳ ᱯᱟᱱᱛᱷᱟ ᱥᱚᱞᱴᱞᱮᱠ ᱦᱟᱣᱲᱟ ᱦᱟᱹᱵᱤᱡ 70 ᱠᱤᱞᱳᱢᱤᱴᱟᱨ ᱥᱟᱸᱜᱷᱟᱨ ᱞᱟᱹᱜᱤᱫ ᱫᱟᱨᱟᱠᱟᱱ 2 ᱥᱮᱨᱢᱟ ᱢᱩᱫᱽᱨᱮ ᱯᱩᱨᱟᱹᱣ ᱫᱤᱥᱟᱹ ᱡᱚᱥ ᱢᱮᱱᱟᱜᱼᱟ ᱢᱮᱱᱛᱮ ᱦᱚᱞᱟ ᱟᱹᱭᱩᱵ ᱥᱚᱞᱴᱞᱮᱠ ᱥᱴᱮᱰᱤᱭᱟᱢ ᱨᱮ ᱮᱛᱚᱦᱚᱵ ᱠᱟᱹᱢᱤ ᱦᱚᱨᱟ ᱨᱮ ᱢᱮᱱ ᱠᱮᱫᱼᱟ᱾ ᱪᱤᱱ ᱨᱮ ᱱᱚᱵᱷᱮᱞ ᱠᱳᱨᱳᱱᱟ ᱵᱷᱟᱭᱨᱟᱥ ᱩᱪᱟᱹᱲ ᱟᱠᱟᱱ ᱟᱡᱟᱨ ᱛᱮ ᱜᱚᱡ ᱟᱠᱟᱱ ᱠᱚᱣᱟᱜ ᱞᱮᱠᱷᱟ 1500 ᱦᱟᱹᱵᱤᱡ ᱥᱮᱴᱮᱨ ᱟᱠᱟᱱᱟ᱾ ᱟᱨᱦᱚᱸ ᱱᱟᱣᱟ ᱠᱟᱨᱛᱮ ᱜᱚᱡ ᱨᱮᱱᱟᱜ ᱵᱮᱣᱨᱟ ᱧᱟᱢ ᱟᱠᱟᱱᱟ 121 ᱡᱚᱱᱟᱣᱟᱜ᱾ ᱡᱟᱹᱥᱛᱤ ᱠᱟᱭᱛᱮ ᱠᱳᱨᱳᱱᱟ ᱩᱵᱡᱟᱹᱱ ᱟᱠᱟᱱ ᱡᱟᱭᱜᱟ ᱫᱚ ᱦᱩᱣᱮᱭ ᱴᱚᱴᱷᱟ ᱨᱮᱜᱮ᱾ ᱞᱚᱦᱚᱡᱩᱨᱤ ᱟᱠᱟᱱ ᱠᱚᱣᱟᱜ ᱞᱮᱠᱷᱟ ᱫᱚ ᱵᱟᱹᱰ ᱠᱟᱛᱮ ᱚᱱᱢᱟᱱ 95,000 ᱨᱮ ᱛᱤᱸᱜᱩ ᱟᱠᱟᱱᱟ᱾ ᱛᱟᱞᱢᱟ ᱦᱚᱲᱢᱚ ᱥᱟᱶᱟᱨ ᱥᱩᱛᱨᱮᱛ ᱯᱨᱤᱛᱤ ᱥᱩᱫᱟᱱ ᱛᱮᱦᱮᱧ ᱡᱚᱯᱚᱲ ᱨᱮ ᱢᱮᱱᱟᱜ ᱢᱚᱱᱛᱨᱚᱠ ᱠᱚ ᱛᱩᱞᱩᱡ ᱱᱚᱵᱷᱮᱞ ᱠᱳᱨᱳᱱᱟ ᱵᱷᱟᱭᱨᱟᱥ ᱴᱮᱠᱟᱣ ᱫᱟᱨᱟᱢ ᱤᱫᱤ ᱠᱟᱛᱮ ᱥᱟᱯᱲᱟᱣᱱᱟ ᱫᱤᱥᱟᱹ ᱩᱴᱤ ᱩᱴᱤ ᱠᱚ ᱧᱮᱞ ᱠᱮᱫᱼᱟ᱾ ᱯᱩᱨᱩᱵ ᱨᱮᱞ ᱨᱮᱱᱟᱜ ᱥᱤᱭᱟᱞᱫᱟ ᱪᱟᱸᱜᱟ ᱨᱮ ᱢᱮᱱᱟᱜ ᱠᱟᱠᱤᱱᱟᱲᱟ ᱥᱴᱮᱥᱚᱱ ᱨᱮ ᱟᱯᱱᱮ ᱛᱮᱭᱟᱜ ᱥᱮ ᱚᱴᱳ ᱥᱤᱜᱽᱱᱟᱞᱤᱝ ᱵᱮᱵᱚᱥᱛᱷᱟ ᱟᱨ ᱯᱩᱱᱭᱟᱹ ᱞᱟᱭᱤᱱ ᱡᱚᱯᱚᱲ ᱨᱮᱱᱟᱜ ᱠᱟᱹᱢᱤ ᱦᱚᱨᱟ ᱠᱚ ᱚᱲᱮ ᱚᱲᱯᱟᱛ ᱧᱮᱞ ᱞᱟᱹᱜᱤᱫ ᱨᱮᱞᱣᱮ ᱥᱮᱯᱴᱤ ᱠᱚᱢᱤᱥᱚᱱ ᱢᱤᱫ ᱢᱟᱬᱛᱮ ᱫᱚᱞ ᱛᱮᱦᱮᱧ ᱠᱚ ᱥᱮᱱ ᱞᱮᱱᱟ᱾ ᱚᱱᱟ ᱢᱟᱬᱛᱮ ᱫᱚᱞ ᱨᱮ ᱥᱤᱭᱟᱞᱫᱟ ᱰᱤᱵᱷᱤᱥᱚᱱ ᱨᱮᱞᱣᱮ ᱢᱮᱱᱮᱡᱟᱨ ᱯᱨᱚᱵᱷᱟᱛ ᱫᱟᱱᱥᱟᱱᱟ ᱵᱮᱜᱚᱨ ᱯᱩᱨᱩᱵ ᱨᱮᱞ ᱨᱤᱱᱤᱡ ᱠᱟᱹᱢᱤᱭᱟᱹ ᱠᱚᱦᱚᱸ ᱠᱚ ᱛᱟᱦᱮᱸ ᱠᱟᱱᱟ᱾ ᱢᱮᱱ ᱛᱚᱨᱟ ᱞᱮᱠ ᱠᱟᱱᱟ, ᱯᱟᱨᱚᱢᱮᱱ 9 ᱯᱷᱮᱵᱽᱨᱩᱣᱟᱨᱤ ᱠᱷᱚᱱᱟᱜ ᱥᱤᱭᱟᱞᱫᱟ ᱢᱮᱱ ᱪᱟᱸᱜᱟ ᱨᱮ ᱤᱪᱪᱷᱟᱯᱩᱨ ᱠᱷᱚᱱᱟᱜ ᱱᱚᱭᱦᱟᱴᱤ ᱦᱟᱹᱵᱤᱡ ᱚᱴᱳ ᱥᱤᱜᱽᱱᱟᱞᱤᱝ ᱵᱮᱵᱚᱥᱛᱷᱟ ᱟᱨ ᱠᱟᱠᱤᱱᱟᱲᱟ ᱨᱮ ᱯᱩᱱᱭᱟᱹ ᱞᱟᱭᱤᱱ ᱡᱚᱯᱚᱲ ᱞᱟᱹᱜᱤᱫ 300 ᱠᱷᱚᱱ ᱦᱚᱸ ᱵᱟᱹᱲᱛᱤ ᱞᱳᱠᱟᱞ ᱴᱨᱮᱱ ᱠᱚ ᱦᱟᱹᱯᱤᱫ ᱟᱠᱟᱫ ᱛᱟᱦᱮᱸᱱ᱾ ᱢᱤᱢᱤᱫ ᱜᱚᱴᱟᱝ ᱴᱨᱮᱱ ᱦᱟᱹᱯᱤᱫ ᱮᱱ ᱨᱮ ᱫᱤᱱᱟᱹᱢ ᱦᱤᱡᱩᱜ ᱥᱮᱱᱚᱜ ᱥᱟᱸᱜᱷᱟᱨᱤᱭᱟᱹ ᱫᱚ ᱟᱹᱰᱤ ᱟᱸᱴ ᱟᱡᱷᱟᱴ ᱨᱮᱠᱚ ᱯᱟᱲᱟᱣ ᱟᱠᱟᱱᱟ᱾ ᱫᱟᱨᱟᱠᱟᱱ 16 ᱯᱷᱮᱵᱽᱨᱩᱣᱟᱨᱤ ᱦᱟᱹᱵᱤᱡ ᱱᱚᱣᱟ ᱠᱟᱹᱢᱤ ᱛᱚᱸᱜᱮ ᱛᱟᱦᱮᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱟᱨᱟᱠᱟᱱ 23 ᱯᱷᱮᱵᱽᱨᱩᱣᱟᱨᱤ ᱟᱠᱟᱥᱵᱟᱬᱤ ᱨᱮ ᱢᱚᱱ ᱠᱤ ᱵᱟᱛ ᱟᱠᱷᱲᱟ ᱛᱟᱞᱟᱛᱮ ᱟᱡᱟᱜ ᱚᱱᱛᱚᱨ ᱠᱟᱛᱷᱟ ᱫᱤᱥᱩᱣᱟᱹ ᱠᱚ ᱛᱟᱞᱟᱨᱮ ᱟᱹᱲᱛᱤᱭᱟ᱾ ᱱᱚᱣᱟ ᱫᱚ ᱢᱟᱨᱟᱝ ᱢᱚᱱᱛᱨᱤᱭᱟᱜ 62 ᱟᱱᱟᱜ ᱢᱚᱱ ᱠᱤ ᱵᱟᱛ᱾ ᱢᱤᱫ ᱴᱩᱭᱤᱴ ᱠᱟᱛᱷᱟ ᱛᱟᱞᱟᱛᱮ ᱢᱟᱱᱚᱛᱟᱱ ᱢᱳᱫᱤ ᱫᱚ ᱫᱤᱥᱩᱣᱟᱹ ᱠᱚ ᱟᱠᱚᱣᱟᱜ ᱢᱚᱛᱟᱢᱚᱛ ᱵᱟᱲᱟᱭ ᱦᱚᱪᱚ ᱞᱟᱹᱜᱤᱫ ᱮ ᱢᱮᱱ ᱟᱠᱟᱣᱟᱫ ᱠᱚᱣᱟ᱾ 1800117800 ᱱᱟᱢᱵᱟᱨ ᱨᱮ ᱯᱷᱳᱱ ᱠᱟᱛᱮ ᱟᱨ ᱵᱟᱠᱷᱟᱱ ᱢᱟᱭ ᱜᱚᱵᱷ ᱳᱯᱮᱱ ᱯᱷᱳᱨᱟᱢ ᱨᱮᱦᱚᱸ ᱟᱠᱚᱣᱟᱜ ᱪᱤᱱᱛᱟᱹ ᱵᱷᱟᱵᱽᱱᱟ ᱠᱚ ᱢᱮᱱ ᱫᱟᱲᱮᱭᱟᱜᱼᱟ᱾ ᱚᱱᱟ ᱵᱮᱜᱚᱨ ᱱᱟᱢᱳ ᱮᱯ ᱛᱟᱞᱟᱛᱮ ᱟᱨ ᱵᱟᱝ 1922 ᱱᱟᱢᱵᱟᱨ ᱨᱮ ᱢᱤᱥᱰ ᱠᱚᱞ ᱠᱟᱛᱮ ᱟᱠᱚᱣᱟᱜ ᱠᱟᱛᱷᱟ ᱠᱚ ᱢᱮᱱ ᱫᱟᱲᱮᱭᱟᱜᱼᱟ᱾ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱢᱮᱱ ᱟᱠᱟᱫᱟᱭ, ᱛᱩᱨᱩᱭ ᱟᱱᱟᱜ ᱵᱮᱛᱚᱱ ᱠᱚᱢᱤᱥᱚᱱ ᱥᱩᱯᱟᱨᱤᱥ ᱞᱮᱠᱟᱛᱮ ᱥᱟᱱᱟᱢ ᱠᱟᱹᱢᱤᱭᱟᱹ ᱜᱮ ᱰᱤᱮ ᱠᱚ ᱮᱢᱟ ᱦᱟᱠᱚᱣᱟ᱾ ᱱᱤᱛᱚᱜ ᱰᱤᱮ ᱮᱢ ᱞᱟᱹᱜᱤᱫ ᱯᱚᱱᱚᱛ ᱥᱚᱨᱠᱟᱨ 10,000 ᱠᱟᱨᱳᱲ ᱴᱟᱠᱟᱭ ᱠᱷᱚᱨᱚᱪ ᱮᱫ ᱠᱟᱱᱟᱭ᱾ ᱛᱚᱵᱮ ᱵᱮᱛᱚᱱ ᱠᱚᱢᱤᱥᱚᱱᱟᱜ ᱥᱩᱯᱟᱨᱤᱥ ᱢᱟᱱᱟᱣ ᱵᱟᱛᱟᱣ ᱠᱟᱛᱮ ᱜᱮ 17 ᱦᱤᱸᱥ ᱰᱤᱮ ᱚᱜᱷᱮ ᱚᱜᱷᱮ ᱛᱮᱠᱚ ᱮᱢᱟ ᱦᱟᱠᱚᱣᱟ᱾ ᱱᱚᱣᱟ ᱜᱮ ᱯᱩᱭᱞᱩ ᱢᱩᱠᱷᱭᱟᱹ ᱢᱚᱱᱛᱨᱤ ᱫᱚ ᱛᱮᱦᱮᱧ ᱵᱤᱫᱷᱟᱱ ᱥᱚᱵᱷᱟ ᱨᱮ ᱛᱤᱸᱜᱩ ᱠᱟᱛᱮ ᱥᱚᱨᱠᱟᱨᱤ ᱠᱟᱹᱢᱤᱭᱟᱹ ᱠᱚ ᱞᱟᱹᱜᱤᱫ ᱰᱤᱮ ᱮᱢ ᱨᱮᱱᱟᱜ ᱠᱟᱛᱷᱟᱭ ᱞᱟᱹᱭ ᱯᱟᱥᱱᱟᱣ ᱠᱮᱫᱼᱟ᱾ ᱩᱱᱤ ᱫᱚ ᱟᱨᱦᱚᱸᱭ ᱢᱮᱱ ᱛᱚᱨᱟ ᱠᱮᱫᱼᱟ, ᱛᱟᱞᱢᱟ ᱥᱚᱨᱠᱟᱨ ᱥᱮᱨᱢᱟ ᱨᱮ ᱵᱟᱨ ᱫᱷᱟᱣ ᱰᱤᱮᱭ ᱮᱢᱟ ᱦᱟᱠᱚᱣᱟ᱾ ᱯᱚᱱᱚᱛ ᱥᱚᱨᱠᱟᱨ ᱯᱟᱦᱴᱟ ᱠᱷᱚᱱ ᱫᱚ ᱚᱱᱟ ᱥᱚᱢᱵᱷᱚᱵ ᱵᱟᱹᱱᱩᱜ ᱟᱹᱱᱤᱡ᱾ ᱛᱟᱞᱢᱟ ᱥᱚᱨᱠᱟᱨᱟᱜ ᱠᱟᱹᱣᱰᱤ ᱟᱹᱨᱤ ᱪᱮᱛᱟᱱ ᱨᱚᱲ ᱠᱮᱫ ᱛᱮ ᱢᱟᱱᱚᱛᱤᱭᱟᱹ ᱢᱚᱢᱚᱛᱟ ᱵᱮᱱᱟᱨᱡᱤ ᱫᱚᱭ ᱢᱮᱱ ᱠᱮᱫᱼᱟ, ᱵᱤᱮᱥᱮᱱᱮᱞ, ᱮᱭᱟᱨ ᱤᱱᱰᱤᱭᱟ, ᱨᱮᱞ ᱥᱟᱱᱟᱢ ᱜᱮ ᱵᱮᱥᱚᱨᱠᱟᱨᱤᱭᱟᱹ ᱛᱤ ᱨᱮᱠᱚ ᱮᱢ ᱟᱠᱟᱫ ᱠᱟᱱᱟ᱾ ᱱᱚᱣᱟ ᱯᱚᱱᱚᱛ ᱨᱮᱱᱟᱜ ᱥᱟᱱᱟᱢ ᱠᱟᱹᱨᱜᱟᱹᱲ ᱨᱮᱱᱟᱜ ᱦᱮᱰᱠᱩᱣᱟᱴᱟᱨ ᱮᱴᱟᱜ ᱨᱮᱠᱚ ᱥᱟᱦᱟ ᱤᱫᱤᱭᱮᱫ ᱠᱟᱱᱟ᱾ ᱚᱱᱟ ᱵᱮᱜᱚᱨ ᱨᱟᱥᱴᱨᱟᱭᱚᱛᱛᱚ ᱵᱮᱝᱠ ᱠᱚᱠᱚ ᱢᱤᱫ ᱴᱷᱮᱱ ᱮᱫ ᱠᱟᱱᱟ᱾ ᱚᱱᱟ ᱵᱤᱨᱩᱫᱽ ᱨᱮᱦᱚᱸ ᱩᱱᱤ ᱫᱚ ᱵᱮᱠᱩᱥᱤᱭ ᱥᱚᱫᱚᱨ ᱟᱠᱟᱫᱼᱟ᱾ ᱩᱱᱤ ᱫᱚ ᱟᱹᱫᱤᱵᱟᱹᱥᱤ ᱠᱚ ᱫᱷᱚᱨᱚᱢ ᱩᱪᱟᱹᱲ ᱠᱟᱛᱷᱟ ᱦᱚᱸᱭ ᱨᱚᱲ ᱠᱮᱫᱼᱟ᱾ ᱯᱚᱪᱷᱤᱢ ᱵᱟᱝᱞᱟ ᱨᱤᱱᱤᱡ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱯᱩᱞᱣᱟᱢᱟ ᱦᱟᱢᱞᱟ ᱨᱮᱠᱚ ᱫᱟᱬᱮ ᱟᱠᱟᱱ ᱫᱚ ᱩᱱᱠᱩᱭ ᱩᱭᱦᱟᱹᱨ ᱟᱸᱡᱽᱞᱮ ᱠᱮᱫ ᱠᱚᱣᱟ᱾ ᱢᱤᱫ ᱴᱩᱭᱤᱴ ᱛᱟᱞᱟᱛᱮ ᱛᱨᱤᱱᱢᱩᱞ ᱠᱚᱝᱜᱨᱮᱥ ᱱᱮᱛᱨᱤ ᱫᱚᱭ ᱢᱮᱱ ᱠᱮᱫᱼᱟ, ᱡᱟᱦᱟᱸ ᱥᱟᱦᱚᱥ ᱠᱟᱛᱮ ᱵᱤᱨ ᱵᱟᱱᱴᱟ ᱡᱟᱣᱟᱱ ᱠᱚ ᱯᱩᱞᱣᱟᱢᱟ ᱦᱟᱢᱞᱟ ᱨᱮ ᱞᱚᱞᱚ ᱦᱟᱛᱟᱝ ᱛᱩᱞᱩᱡ ᱠᱚ ᱢᱩᱠᱟᱹᱵᱤᱞᱟᱹ ᱞᱮᱫᱼᱟ, ᱩᱱᱠᱩ ᱫᱚ ᱦᱨᱤᱫᱚᱭ ᱡᱤᱣᱤ ᱛᱮ ᱰᱚᱵᱚᱜ ᱵᱮᱜᱚᱨ ᱪᱮᱫ ᱦᱚᱸ ᱵᱟᱹᱱᱩᱜ ᱟᱹᱱᱤᱡ᱾ ᱜᱚᱡ ᱟᱠᱟᱱ ᱠᱚᱨᱤᱱ ᱜᱷᱟᱨᱚᱸᱡᱽ ᱪᱮᱛᱟᱱ ᱦᱚᱸ ᱜᱟᱹᱦᱤᱨ ᱫᱩᱠ ᱮ ᱥᱚᱫᱚᱨ ᱟᱠᱟᱫᱼᱟ᱾ ᱦᱩᱜᱽᱞᱤ ᱨᱮᱭᱟᱜ ᱯᱩᱞᱠᱟᱨ ᱵᱮᱜᱷᱚᱴᱚᱱ ᱨᱮ ᱟᱹᱰᱤ ᱜᱟᱹᱦᱤᱨ ᱠᱤᱱ ᱜᱷᱟᱹᱞ ᱟᱠᱟᱱ ᱵᱟᱨ ᱡᱚᱱᱟ ᱯᱟᱹᱴᱷᱩᱣᱟᱹ ᱜᱤᱫᱽᱨᱟᱹ ᱫᱚ ᱪᱩᱪᱩᱲᱟ ᱨᱮᱱᱟᱜ ᱤᱢᱟᱢᱵᱟᱲᱟ ᱦᱟᱥᱯᱟᱛᱟᱞ ᱠᱷᱚᱱ ᱠᱳᱞᱠᱟᱛᱟ ᱨᱮᱭᱟᱜ SSKM ᱨᱮᱠᱚ ᱟᱹᱜᱩ ᱟᱠᱟᱫ ᱠᱤᱱᱟ᱾ ᱞᱮᱴᱮᱵ ᱞᱮᱴᱮᱵ ᱚᱵᱚᱥᱛᱷᱟ ᱨᱮ ᱟᱨ ᱢᱤᱫ ᱡᱚᱱᱟ ᱫᱚ ᱪᱩᱪᱩᱲᱟ ᱦᱟᱥᱯᱟᱛᱟᱞ ᱨᱮᱠᱚ ᱵᱷᱩᱨᱛᱤ ᱟᱠᱟᱫᱮᱭᱟ᱾ ᱛᱮᱦᱮᱧ ᱢᱤᱫ ᱜᱟᱹᱰᱤ ᱥᱟᱶ ᱴᱷᱚᱠᱚᱨ ᱮᱱᱨᱮ ᱯᱩᱞᱠᱟᱨ ᱫᱚ ᱵᱟᱝ ᱥᱟᱢᱵᱲᱟᱣ ᱞᱮᱱᱠᱷᱟᱱ ᱰᱟᱦᱟᱨ ᱫᱷᱟᱨᱮ ᱨᱮ ᱩᱞᱴᱟᱹᱣ ᱮᱱᱟ᱾ ᱯᱩᱞᱠᱟᱨ ᱨᱮᱱ ᱥᱟᱱᱟᱢ ᱠᱚᱜᱮ ᱠᱚ ᱜᱷᱟᱹᱞ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱠᱳᱨᱳᱱᱟ ᱵᱷᱟᱭᱨᱟᱥ ᱧᱩᱛᱩᱢᱟᱱ ᱟᱡᱟᱨ ᱤᱫᱤ ᱠᱟᱛᱮ ᱫᱷᱟᱹᱨᱛᱤ ᱡᱟᱠᱟᱛ ᱨᱮ ᱦᱩᱞᱟᱹ ᱪᱟᱢᱠᱟ ᱥᱤᱨᱡᱟᱹᱣ ᱟᱠᱟᱱᱟ᱾ ᱵᱷᱟᱨᱚᱛ ᱨᱮᱦᱚᱸ ᱱᱚᱣᱟ ᱨᱮᱱᱟᱜ ᱚᱨᱥᱚᱝ ᱯᱟᱲᱟᱣ ᱜᱚᱫ ᱟᱠᱟᱱᱟ ᱢᱮᱱᱛᱮ ᱵᱟᱰᱟᱭᱚᱜ ᱠᱟᱱᱟ᱾ ᱠᱳᱨᱳᱱᱟ ᱵᱷᱟᱭᱨᱟᱥ ᱧᱩᱛᱩᱢᱟᱱ ᱱᱚᱣᱟ ᱜᱚᱜᱚᱡ ᱟᱱ ᱟᱡᱟᱨ ᱨᱮᱭᱟᱜ ᱯᱳᱭᱞᱳ ᱪᱤᱱᱦᱟᱹ ᱫᱚ ᱱᱚᱝᱠᱟ: ᱢᱤᱫ ᱫᱚ ᱫᱚᱢᱮ ᱨᱩᱣᱟᱹ ᱦᱩᱭᱩᱜᱼᱟ, ᱫᱚᱥᱟᱨ ᱫᱚ ᱥᱟᱶᱛᱮ ᱛᱟᱦᱮᱱᱟ ᱠᱷᱳᱜ ᱢᱟᱸᱫᱟ, ᱛᱮᱥᱟᱨ ᱫᱚ ᱦᱚᱴᱚᱜ ᱨᱮ ᱦᱟᱹᱥᱩ ᱟᱴᱠᱟᱨᱚᱜᱼᱟ, ᱯᱳᱱᱟᱜ ᱫᱚ ᱥᱟᱦᱮᱫ ᱟᱱᱟᱴ ᱦᱩᱭᱩᱜᱼᱟ, ᱢᱚᱬᱮᱱᱟᱜ ᱫᱚ ᱢᱩ ᱠᱷᱚᱱ ᱞᱮᱛᱟᱲ ᱜᱮ ᱫᱟᱜ ᱡᱚᱨᱚᱜᱼᱟ, ᱛᱩᱨᱩᱭᱟᱱᱟᱜ ᱫᱚ ᱞᱚᱜᱚᱱ ᱞᱚᱜᱚᱱ ᱫᱚᱢᱮ ᱠᱷᱳᱜ ᱦᱩᱭᱩᱜᱼᱟ᱾ ᱡᱟᱦᱟᱸᱭ ᱨᱮ ᱱᱚᱝᱠᱟᱱ ᱪᱤᱱᱦᱟᱹ ᱧᱮᱞ ᱞᱮᱱᱠᱷᱟᱱ ᱞᱚᱜᱚᱱ ᱢᱟᱪᱷᱟ ᱰᱟᱠᱛᱟᱨᱟᱜ ᱯᱚᱨᱟᱢᱮᱥ ᱦᱟᱛᱟᱣ ᱞᱟᱹᱠ ᱠᱟᱱᱟ᱾ ᱵᱟᱰᱟᱭᱚᱜ ᱠᱟᱱᱟ, ᱱᱚᱣᱟ ᱵᱷᱟᱭᱨᱟᱥ ᱫᱚᱠᱚ ᱜᱮᱢᱮᱨᱟ ᱫᱚᱨᱭᱟ ᱦᱟᱹᱠᱩ, ᱵᱤᱧ, ᱯᱩᱥᱤ, ᱵᱟᱲᱫᱩᱲᱩᱡ, ᱩᱸᱴ᱾ ᱱᱩᱠᱩᱣᱟᱜ ᱦᱚᱲᱢᱚ ᱠᱷᱚᱱ ᱵᱷᱟᱭᱨᱟᱥ ᱫᱚ ᱪᱷᱩᱲᱭᱟᱹᱜᱼᱟ᱾ ᱠᱳᱨᱳᱱᱟ ᱵᱷᱟᱭᱨᱟᱥ ᱡᱚᱴᱮᱫ ᱩᱪᱟᱹᱲ ᱟᱡᱟᱨ ᱠᱟᱱ ᱠᱷᱟᱹᱛᱤᱨ ᱟᱡᱟᱨᱟᱱ ᱢᱟᱹᱱᱢᱤᱭᱟᱜ ᱠᱷᱳ, ᱛᱷᱳ, ᱢᱟᱸᱫᱟ ᱠᱷᱚᱱ ᱪᱷᱩᱲᱭᱟᱹᱣ ᱫᱟᱲᱮᱭᱟᱜᱼᱟ᱾ ᱠᱳᱨᱳᱱᱟ ᱵᱷᱟᱭᱨᱟᱥ ᱨᱮᱭᱟᱜ ᱨᱟᱱ ᱥᱮ ᱴᱤᱠᱟᱹ ᱫᱚ ᱵᱟᱝ ᱧᱟᱢ ᱟᱠᱟᱱᱟ, ᱤᱱᱟᱹᱛᱮ ᱥᱚᱛᱚᱨ ᱛᱟᱦᱮᱱ ᱞᱟᱹᱠ ᱠᱟᱱᱟ᱾ ᱤᱱᱟᱹᱛᱮ ᱠᱷᱳᱜ, ᱢᱟᱸᱫᱟ, ᱨᱩᱣᱟᱹ, ᱦᱚᱴᱚᱜ ᱦᱟᱹᱥᱩ, ᱨᱚᱦᱚᱲ ᱠᱷᱳ ᱮᱢᱟᱱ ᱪᱤᱱᱦᱟᱹ ᱧᱮᱞ ᱞᱮᱱᱠᱷᱟᱱ ᱰᱟᱠᱛᱟᱨᱟᱜ ᱯᱚᱨᱟᱢᱮᱥ ᱦᱟᱛᱟᱣ ᱞᱟᱹᱠ ᱠᱟᱱᱟ᱾ ᱠᱷᱳ ᱟᱨ ᱟᱹᱪᱷᱤᱢ ᱚᱠᱛᱮ ᱢᱩ ᱟᱨ ᱢᱚᱪᱟ ᱫᱚ ᱞᱩᱜᱽᱲᱤ ᱛᱮ ᱵᱟᱝᱠᱷᱟᱱ ᱴᱤᱥᱩ ᱯᱮᱯᱟᱨ ᱛᱮ ᱫᱟᱯᱟᱞ ᱞᱟᱹᱠ ᱠᱟᱱᱟ᱾ ᱟᱡᱟᱨᱟᱱ ᱢᱟᱹᱱᱢᱤ ᱡᱟᱦᱟᱸᱭᱮ ᱧᱮᱞᱮᱭᱟ ᱥᱮ ᱥᱮᱵᱟᱭᱮᱭᱟ, ᱩᱱᱤ ᱫᱚ ᱥᱟᱨᱟ ᱜᱷᱟᱹᱲᱤ ᱢᱩ ᱢᱚᱪᱟᱭ ᱮᱥᱮᱫ ᱠᱟᱛᱟᱭᱟ᱾ ᱱᱚᱣᱟ ᱫᱚ ᱡᱚᱴᱮᱫ ᱩᱪᱟᱹᱲ ᱟᱡᱟᱨ ᱠᱷᱟᱹᱛᱤᱨ ᱟᱡᱟᱨᱟᱱ ᱢᱟᱹᱱᱢᱤᱭᱟᱜ ᱫᱚᱢᱮ ᱥᱩᱨ ᱥᱩᱯᱩᱨ ᱨᱮ ᱵᱟᱝ ᱛᱟᱦᱮᱱ ᱜᱮ ᱱᱟᱯᱟᱭᱟ᱾ ᱛᱤ ᱫᱚ ᱥᱟᱵᱚᱱ ᱫᱟᱜ ᱛᱮ ᱟᱹᱨᱩᱵ ᱯᱷᱟᱨᱪᱟ ᱦᱩᱭᱩᱜᱼᱟ᱾ ᱵᱤᱱ ᱟᱹᱨᱩᱵ ᱥᱮ ᱵᱤᱱ ᱯᱷᱟᱨᱪᱟ ᱛᱤ ᱛᱮ ᱢᱮᱫ, ᱢᱚᱪᱟ, ᱢᱩ, ᱞᱩᱛᱩᱨ ᱡᱚᱴᱮᱫ ᱫᱚ ᱵᱟᱝ ᱜᱟᱱᱚᱜᱼᱟ᱾ ᱞᱟᱹᱭᱮᱱ ᱠᱟᱛᱷᱟ ᱠᱚ ᱢᱟᱱᱟᱣ ᱤᱫᱤ ᱞᱮᱠᱷᱟᱱ ᱠᱚᱨᱳᱱᱟ ᱵᱷᱟᱭᱨᱟᱥ ᱪᱷᱩᱲᱭᱟᱹᱣ ᱫᱚ ᱱᱟᱥᱮᱱᱟᱜ ᱨᱮᱦᱚᱸ ᱴᱮᱠᱟᱣ ᱫᱟᱨᱟᱢ ᱜᱟᱱᱚᱜᱼᱟ᱾ ᱡᱚᱛᱚ ᱠᱷᱚᱱ ᱢᱟᱨᱟᱝ ᱠᱟᱛᱷᱟ ᱫᱚ, ᱞᱟᱹᱭᱮᱱ ᱪᱤᱱᱦᱟᱹ ᱠᱚ ᱡᱟᱦᱟᱸᱭ ᱨᱮ ᱧᱮᱞ ᱞᱮᱱᱠᱷᱟᱱ ᱞᱚᱜᱚᱱ ᱞᱚᱜᱚᱱ ᱰᱟᱠᱛᱟᱨᱟᱜ ᱯᱚᱨᱟᱢᱮᱥ ᱦᱟᱛᱟᱣ ᱮᱠᱟᱞ ᱜᱮ ᱞᱟᱹᱠᱛᱤ ᱠᱟᱱᱟ᱾ ᱱᱤᱛᱚᱜ ᱟᱸᱡᱚᱢ ᱛᱟᱵᱚᱱ ᱯᱮ ᱞᱟᱜᱽᱲᱮ ᱥᱮᱨᱮᱧ, ᱥᱮᱨᱮᱧ ᱮᱫᱟᱭ ᱫᱷᱚᱱᱩ ᱦᱟᱸᱥᱫᱟ᱾ ᱚᱞᱚᱜ ᱯᱟᱲᱦᱟᱜ ᱪᱮᱫ ᱢᱮ ᱥᱮ ᱡᱤᱵᱚᱱ ᱨᱮ, ᱱᱟᱹᱠᱞᱤ ᱴᱷᱤᱠ ᱫᱚᱢ ᱠᱷᱟᱴᱚ ᱜᱮᱭᱟ ᱨᱮ᱾ ᱚᱞᱚᱜ ᱯᱟᱲᱦᱟᱜ ᱪᱮᱫ ᱢᱮ ᱥᱮ ᱡᱤᱵᱚᱱ ᱨᱮ, ᱱᱟᱹᱠᱞᱤ ᱴᱷᱤᱠ ᱫᱚᱢ ᱠᱷᱟᱴᱚ ᱜᱮᱭᱟ ᱨᱮ᱾ ᱡᱳᱜᱽ ᱢᱮᱥᱮ ᱵᱤᱭᱳᱜᱽ ᱢᱮ, ᱥᱩᱞᱤ ᱢᱮᱥᱮ ᱛᱩᱞᱟᱹᱭ ᱢᱮ, ᱛᱤᱦᱤᱧ ᱫᱷᱟᱹᱨᱤᱡ ᱱᱟᱹᱠᱞᱤ ᱴᱷᱤᱠ ᱫᱚᱢ ᱠᱷᱟᱴᱚ ᱜᱮᱭᱟ ᱨᱮ᱾ ᱡᱳᱜᱽ ᱢᱮᱥᱮ ᱵᱤᱭᱳᱜᱽ ᱢᱮ, ᱥᱩᱞᱤ ᱢᱮᱥᱮ ᱛᱩᱞᱟᱹᱭ ᱢᱮ, ᱛᱤᱦᱤᱧ ᱫᱷᱟᱹᱨᱤᱡ ᱱᱟᱹᱠᱞᱤ ᱴᱷᱤᱠ ᱫᱚᱢ ᱠᱷᱟᱴᱚ ᱜᱮᱭᱟ ᱨᱮ᱾ ᱚᱞᱚᱜ ᱯᱟᱲᱦᱟᱜ ᱪᱮᱫ ᱢᱮ ᱥᱮ ᱡᱤᱵᱚᱱ ᱨᱮ, ᱱᱟᱹᱠᱞᱤ ᱴᱷᱤᱠ ᱫᱚᱢ ᱠᱷᱟᱴᱚ ᱜᱮᱭᱟ ᱨᱮ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱫᱷᱚᱱᱩ ᱦᱟᱸᱥᱫᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱯᱤᱲᱦᱤ ᱯᱷᱟᱨᱟᱠ ᱪᱤᱠᱟᱹ ᱛᱮᱵᱚᱱ ᱦᱟᱹᱯᱤᱫᱟ, ᱱᱚᱣᱟ ᱵᱟᱵᱚᱛ ᱛᱮ ᱛᱷᱩᱛᱤ, ᱛᱷᱩᱛᱤᱭᱮᱫᱟᱭ ᱨᱟᱝᱠᱤᱱᱤ ᱦᱟᱸᱥᱫᱟ᱾ ᱥᱮᱫᱟᱭ ᱵᱤᱫᱟᱹᱞ ᱨᱮᱫᱚ ᱯᱩᱨᱩᱫᱷᱩᱞ ᱠᱚ ᱟᱨ ᱡᱩᱣᱟᱹᱱ ᱠᱚᱣᱟᱜ ᱢᱤᱫ ᱱᱟᱯᱟᱭ ᱥᱟᱹᱜᱟᱹᱭ ᱛᱟᱦᱮᱸ ᱠᱟᱱᱟ᱾ ᱱᱚᱣᱟ ᱫᱚ ᱯᱩᱨᱩᱫᱷᱩᱞ ᱠᱚᱴᱷᱮᱱ ᱠᱷᱚᱱ ᱜᱮ ᱛᱷᱩᱛᱤ ᱜᱟᱯᱟᱞᱢᱟᱨᱟᱣ ᱠᱚᱨᱮ ᱟᱸᱡᱚᱢᱚᱜᱼᱟ᱾ ᱠᱟᱛᱷᱟ ᱠᱟᱛᱷᱟ ᱛᱮᱠᱚ ᱢᱮᱱ ᱜᱚᱫᱟ, ᱱᱮᱛᱟᱨ ᱠᱚ ᱜᱤᱫᱽᱨᱟᱹ ᱠᱚᱫᱚ ᱦᱟᱯᱲᱟᱢ ᱠᱚᱫᱚ ᱮᱠᱟᱞ ᱜᱮ ᱵᱟᱠᱚ ᱢᱟᱱᱟᱣᱮᱫ ᱠᱚᱣᱟ᱾ ᱟᱠᱚ ᱡᱟᱦᱟᱸ ᱞᱮᱠᱟ ᱠᱚ ᱠᱩᱥᱤᱭᱟᱜ ᱠᱟᱱᱟ, ᱚᱱᱠᱟ ᱜᱮᱠᱚ ᱠᱟᱹᱢᱤ ᱠᱟᱱᱟ᱾ ᱵᱟᱦᱟ ᱨᱮ, ᱥᱚᱦᱨᱟᱭ ᱨᱮ, ᱵᱟᱯᱞᱟ ᱨᱮ, ᱵᱷᱟᱸᱰᱟᱱ ᱨᱮ ᱥᱮᱨᱣᱟ ᱨᱮᱭᱟᱜ ᱵᱟᱝ ᱠᱟᱛᱮᱫ ᱪᱮᱫ ᱠᱚᱪᱚ ᱠᱚ ᱪᱮᱠᱟᱭᱮᱫᱟ, ᱱᱚᱝᱠᱟᱱ ᱦᱚᱲ ᱫᱚ ᱞᱟᱹᱭ ᱜᱮ ᱵᱟᱠᱚ ᱞᱟᱹᱭ ᱟᱢᱟ᱾ ᱟᱨ ᱱᱮᱛᱟᱨ ᱨᱮᱱ ᱡᱩᱣᱟᱹᱱ ᱠᱚᱦᱚᱸ ᱠᱚ ᱢᱮᱱ ᱜᱚᱫᱟ, ᱩᱱᱠᱩ ᱦᱟᱲᱟᱢ ᱠᱚᱫᱚ ᱵᱟᱹᱜᱤᱭᱟᱠᱚ ᱢᱮᱥᱮ, ᱩᱱᱠᱩ ᱫᱚ ᱱᱮᱛᱟᱨᱟᱜ ᱫᱚ ᱪᱮᱫ ᱠᱚ ᱵᱟᱰᱟᱭᱟ? ᱢᱮᱱᱠᱷᱟᱱ ᱯᱩᱨᱩᱫᱷᱩᱞ ᱠᱚᱜᱮ ᱟᱹᱰᱤ ᱜᱟᱱ ᱟᱹᱨᱤᱪᱟᱹᱞᱤ ᱠᱚ ᱵᱟᱰᱟᱭᱟ᱾ ᱚᱱᱟ ᱠᱚᱫᱚ ᱡᱩᱣᱟᱹᱱ ᱠᱚ ᱥᱟᱢᱟᱝ ᱨᱮᱫᱚ ᱵᱟᱝ ᱠᱚ ᱥᱚᱫᱚᱨ ᱮᱫᱟ᱾ ᱚᱱᱟᱛᱮ ᱟᱵᱚᱣᱟᱜ ᱱᱚᱣᱟ ᱥᱟᱶᱛᱟ ᱫᱚ ᱟᱹᱰᱤ ᱛᱮᱫ ᱜᱮ ᱵᱷᱚᱭᱞᱚᱜ ᱠᱟᱱᱟ᱾ ᱥᱮᱫᱟᱭ ᱫᱚ ᱟᱛᱳ ᱨᱮ ᱯᱩᱨᱩᱫᱷᱩᱞ ᱠᱚ ᱫᱩᱲᱩᱵ ᱛᱤᱸᱜᱩᱱ ᱞᱟᱹᱜᱤᱫ ᱢᱤᱫᱴᱟᱝ ᱴᱷᱟᱶ ᱛᱟᱦᱮᱸ ᱠᱟᱱ ᱛᱟᱠᱚᱣᱟ, ᱡᱟᱦᱟᱸ ᱫᱚ ᱢᱟᱹᱡᱷᱤ ᱛᱷᱟᱱ ᱠᱚ ᱢᱮᱛᱟᱜ ᱠᱟᱱᱟ᱾ ᱚᱱᱟ ᱢᱟᱹᱡᱷᱤ ᱛᱷᱟᱱ ᱨᱮ ᱯᱩᱨᱩᱫᱷᱩᱞ ᱠᱚ ᱟᱨ ᱡᱩᱣᱟᱹᱱ ᱠᱚ ᱢᱤᱫ ᱛᱮ ᱫᱩᱲᱩᱵ ᱡᱟᱣᱨᱟ ᱠᱟᱛᱮᱫ ᱠᱚ ᱜᱟᱯᱟᱞ ᱢᱟᱨᱟᱣᱮᱫ ᱛᱟᱦᱮᱸ ᱠᱟᱱᱟ᱾ ᱚᱱᱟᱛᱮ ᱡᱩᱣᱟᱹᱱ ᱠᱚ ᱟᱨ ᱯᱩᱨᱩᱫᱷᱩᱞ ᱠᱚ ᱟᱠᱚᱣᱟᱜ ᱠᱟᱛᱷᱟ ᱠᱚ ᱞᱟᱹᱭ ᱥᱚᱫᱚᱨ ᱫᱟᱲᱮᱭᱟᱜ ᱠᱟᱱ ᱛᱟᱦᱮᱸ ᱠᱟᱱᱟ᱾ ᱡᱩᱣᱟᱹᱱ ᱠᱚᱣᱟᱜ ᱠᱟᱛᱷᱟ ᱯᱩᱨᱩᱫᱷᱩᱞ ᱠᱚ ᱟᱨ ᱯᱩᱨᱩᱫᱷᱩᱞ ᱠᱚᱣᱟᱜ ᱠᱟᱛᱷᱟ ᱡᱩᱣᱟᱹᱱ ᱠᱚᱠᱚ ᱵᱟᱰᱟᱭ ᱫᱟᱲᱮᱭᱟᱜ ᱠᱟᱱ ᱛᱟᱦᱮᱸ ᱠᱟᱱᱟ ᱟᱨ ᱚᱱᱠᱟ ᱞᱮᱠᱟ ᱜᱮᱠᱚ ᱠᱟᱹᱢᱤ ᱠᱟᱱ ᱛᱟᱦᱮᱸ ᱠᱟᱱᱟ᱾ ᱚᱱᱟᱛᱮ ᱩᱱᱠᱩ ᱛᱟᱞᱟᱨᱮ ᱥᱟᱹᱜᱟᱹᱭ ᱦᱚᱸ ᱟᱹᱰᱤ ᱜᱮ ᱠᱮᱴᱮᱡ ᱛᱟᱦᱮᱸ ᱠᱟᱱᱟ᱾ ᱢᱟᱹᱡᱷᱤ ᱛᱷᱟᱱ ᱫᱚ ᱱᱤᱛ ᱦᱚᱸ ᱢᱮᱱᱟᱜ ᱜᱮᱭᱟ, ᱢᱮᱱᱠᱷᱟᱱ ᱚᱱᱠᱟ ᱫᱩᱲᱩᱵ ᱡᱟᱣᱨᱟᱜ ᱨᱮᱭᱟᱜ ᱪᱚᱞ ᱫᱚ ᱦᱟᱹᱯᱤᱫ ᱦᱮᱡ ᱟᱠᱟᱱᱟ, ᱡᱟᱦᱟᱸ ᱠᱷᱟᱹᱛᱤᱨ ᱯᱩᱨᱩᱫᱷᱩᱞ ᱠᱚ ᱟᱨ ᱡᱩᱣᱟᱹᱱ ᱠᱚ ᱛᱟᱞᱟᱨᱮ ᱡᱟᱦᱟᱸ ᱥᱟᱹᱜᱟᱹᱭ ᱛᱟᱦᱮᱸ ᱠᱟᱱᱟ, ᱚᱱᱟ ᱫᱚ ᱟᱹᱰᱤ ᱛᱮᱫ ᱜᱮ ᱵᱷᱚᱭᱞᱚᱜ ᱠᱟᱱᱟ᱾ ᱱᱤᱛ ᱱᱚᱣᱟ ᱥᱟᱹᱜᱟᱹᱭ ᱠᱮᱴᱮᱡ ᱨᱩᱣᱟᱹᱲ ᱦᱩᱭᱩᱜ ᱠᱷᱟᱱ ᱯᱩᱨᱩᱫᱷᱩᱞ ᱠᱚ ᱟᱨ ᱡᱩᱣᱟᱹᱱ ᱠᱚ ᱢᱤᱫ ᱛᱮ ᱫᱩᱲᱩᱵ ᱡᱟᱣᱨᱟ ᱨᱮᱱᱟᱜ ᱞᱟᱹᱠᱛᱤ ᱢᱮᱱᱟᱜᱼᱟ᱾ ᱵᱤᱱᱛᱤ ᱵᱟᱠᱷᱮᱲ ᱨᱮ ᱢᱮᱱᱟᱜᱼᱟ, ᱪᱟᱹᱣᱨᱤᱭᱟ ᱢᱮᱞᱟ ᱦᱚ ᱪᱟᱹᱣᱨᱤᱭᱟ ᱢᱮᱞᱟ, ᱛᱷᱩᱛᱤᱭᱟᱵᱚ ᱨᱚᱯᱚᱲᱟᱵᱚᱱ ᱥᱤᱸᱜᱤ ᱥᱤᱧ ᱥᱤᱸᱜᱤ ᱧᱤᱫᱟᱹ᱾ ᱚᱱᱠᱟ ᱜᱮ ᱟᱛᱳ ᱨᱮ ᱡᱟᱦᱟᱸ ᱢᱟᱹᱡᱷᱤ ᱛᱷᱟᱱ ᱢᱮᱱᱟᱜᱼᱟ, ᱚᱱᱟ ᱢᱟᱹᱡᱷᱤ ᱛᱷᱟᱱ ᱨᱮ ᱯᱩᱨᱩᱫᱷᱩᱞ ᱠᱚ ᱟᱨ ᱡᱩᱣᱟᱹᱱ ᱠᱚ ᱫᱩᱲᱩᱵ ᱯᱟᱱᱛᱮ ᱠᱟᱛᱮ ᱵᱳᱜᱮ ᱵᱟᱹᱲᱤᱡ ᱠᱟᱛᱷᱟ ᱠᱚ ᱥᱟᱞᱟ ᱜᱚᱴᱟᱭ ᱦᱳᱭᱳᱜᱼᱟ᱾ ᱱᱮᱛᱟᱨ ᱨᱮᱱ ᱡᱩᱣᱟᱹᱱ ᱠᱚᱫᱚ ᱡᱚᱛᱚ ᱜᱮᱠᱚ ᱚᱞ ᱯᱟᱲᱦᱟᱜ ᱠᱟᱱᱟ᱾ ᱚᱱᱟᱛᱮ ᱯᱩᱨᱩᱫᱷᱩᱞ ᱠᱚ ᱥᱟᱶᱛᱮ ᱫᱩᱲᱩᱵ ᱯᱟᱱᱛᱮ ᱨᱮᱱᱟᱜ ᱚᱠᱛᱚ ᱵᱟᱠᱚ ᱧᱟᱢ ᱮᱫᱟ᱾ ᱢᱮᱱᱠᱷᱟᱱ ᱡᱩᱣᱟᱹᱱ ᱠᱚ ᱟᱨ ᱯᱩᱨᱩᱫᱷᱩᱞ ᱠᱚ ᱢᱤᱫ ᱛᱮ ᱫᱩᱲᱩᱵ ᱠᱟᱛᱮ ᱜᱟᱯᱟᱞᱢᱟᱨᱟᱣ ᱛᱟᱞᱟ ᱛᱮᱜᱮ ᱥᱟᱱᱟᱢᱟᱜ ᱮᱴᱠᱮᱴᱚᱬᱮ ᱠᱚ ᱥᱟᱦᱟ ᱜᱤᱰᱤ ᱜᱟᱱᱚᱜᱼᱟ᱾ ᱵᱟᱝ ᱨᱮᱫᱚ ᱯᱩᱨᱩᱫᱷᱩᱞ ᱠᱚᱫᱚ ᱡᱩᱣᱟᱹᱱ ᱠᱚ ᱟᱨ ᱡᱩᱣᱟᱹᱱ ᱠᱚᱫᱚ ᱯᱩᱨᱩᱫᱷᱩᱞ ᱠᱚ ᱫᱩᱥᱟᱹᱣ ᱟᱠᱟᱱ ᱨᱮᱜᱮ ᱠᱚ ᱛᱟᱦᱮᱱᱟ᱾ ᱟᱨ ᱡᱟᱦᱟᱸ ᱥᱟᱹᱜᱟᱹᱭ ᱵᱷᱚᱭᱞᱚᱜ ᱠᱟᱱ ᱫᱚ, ᱚᱱᱟ ᱫᱚ ᱛᱤᱥ ᱨᱮᱦᱚᱸ ᱵᱟᱝ ᱩᱨᱤᱡᱚᱜᱼᱟ᱾ ᱯᱩᱨᱩᱫᱷᱩᱞ ᱠᱚᱠᱚ ᱢᱮᱱᱟ, "ᱚᱱᱠᱟ ᱫᱚ ᱵᱟᱝ ᱱᱚᱝᱠᱟ", ᱟᱨ ᱡᱩᱣᱟᱹᱱ ᱠᱚᱠᱚ ᱢᱮᱱᱟ, "ᱟᱯᱮ ᱦᱟᱯᱲᱟᱢ ᱠᱚᱫᱚ ᱪᱮᱫ ᱯᱮ ᱵᱟᱰᱟᱭᱟ? ᱟᱞᱮ ᱫᱚ ᱫᱤᱥᱚᱢ ᱞᱮ ᱫᱟᱬᱟᱱ ᱠᱟᱱᱟ᱾" ᱱᱮᱛᱟᱨ ᱱᱚᱣᱟ ᱵᱤᱥᱥᱟᱭᱚᱱ ᱡᱩᱜᱽ ᱨᱮᱫᱚ ᱥᱮᱫᱟᱭᱟᱜ ᱠᱚᱫᱚ ᱵᱟᱝ ᱪᱟᱞᱟᱜᱼᱟ᱾ ᱱᱤᱛᱚᱜ ᱫᱚ ᱤᱞᱮᱠᱴᱨᱚᱱᱤᱠ ᱢᱤᱰᱤᱭᱟ ᱛᱮ ᱫᱤᱥᱚᱢ ᱪᱟᱞᱟᱜ ᱠᱟᱱᱟ᱾ ᱚᱲᱟᱜ ᱨᱮ ᱫᱩᱲᱩᱵ ᱠᱟᱛᱮ ᱜᱮ ᱫᱤᱥᱚᱢ ᱨᱮᱱᱟᱜ ᱥᱟᱱᱟᱢ ᱠᱟᱛᱷᱟ ᱠᱚᱜᱮᱢ ᱵᱟᱰᱟᱭ ᱧᱟᱢ ᱫᱟᱲᱮᱭᱟᱜᱼᱟ᱾ ᱥᱟᱹᱨᱤ ᱠᱟᱛᱷᱟ ᱠᱟᱱ ᱜᱮᱭᱟ, ᱯᱩᱨᱩᱫᱷᱩᱞ ᱠᱚᱫᱚ ᱱᱟᱦᱟᱜ ᱡᱩᱜᱽ ᱨᱮᱱᱟᱜ ᱟᱹᱨᱤᱪᱟᱹᱞᱤ ᱠᱚᱫᱚ ᱩᱱᱟᱹᱜ ᱫᱚ ᱵᱟᱠᱚ ᱵᱟᱰᱟᱭ ᱛᱤᱭᱳᱜ ᱫᱟᱲᱮᱭᱟᱜ ᱠᱟᱱᱟ, ᱡᱟᱦᱟᱸ ᱠᱷᱟᱹᱛᱤᱨ ᱡᱩᱣᱟᱹᱱ ᱠᱚᱠᱚ ᱟᱹᱲᱤᱥᱚᱜ ᱠᱟᱱᱟ᱾ ᱟᱨ ᱡᱩᱣᱟᱹᱱ ᱠᱚᱦᱚᱸ ᱯᱩᱨᱩᱫᱷᱩᱞ ᱠᱚᱠᱚ ᱟᱹᱲᱤᱥ ᱟᱠᱚ ᱠᱟᱱᱛᱮ ᱩᱱᱠᱩ ᱠᱷᱚᱱ ᱫᱚ ᱥᱟᱦᱟᱨᱮ ᱛᱟᱦᱮᱱ ᱜᱮᱠᱚ ᱨᱤᱠᱟᱹᱭᱮᱫᱟ᱾ ᱯᱩᱨᱩᱫᱷᱩᱞ ᱠᱚᱜᱮ ᱥᱟᱶᱛᱟ ᱨᱮᱱ ᱠᱷᱟᱢ ᱠᱷᱩᱱᱴᱤ, ᱡᱚᱛᱚ ᱠᱷᱚᱱ ᱢᱟᱹᱱᱟᱱ ᱦᱚᱲ ᱠᱟᱱᱟ ᱠᱚ᱾ ᱩᱱᱠᱩ ᱫᱚ ᱥᱟᱶᱛᱟ ᱨᱮᱱ ᱞᱟᱹᱣᱲᱤᱭᱟᱹ ᱟᱨ ᱡᱩᱣᱟᱹᱱ ᱠᱚᱫᱚ ᱚᱱᱟ ᱨᱮᱱ ᱯᱮᱥᱮᱧᱡᱟᱨ ᱠᱟᱱᱟ ᱠᱚ᱾ ᱢᱤᱫᱴᱟᱝ ᱯᱩᱨᱩᱫᱷᱩᱞ ᱴᱷᱮᱱ ᱠᱷᱚᱱ ᱥᱟᱭ ᱥᱟᱭ ᱥᱮᱨᱢᱟ ᱞᱟᱦᱟ ᱨᱮᱱᱟᱜ ᱱᱟᱜᱟᱢ ᱵᱚᱱ ᱧᱟᱢ ᱫᱟᱲᱮᱭᱟᱜᱼᱟ᱾ ᱯᱩᱨᱩᱫᱷᱩᱞ ᱠᱚ ᱥᱟᱶᱛᱮ ᱡᱩᱣᱟᱹᱱ ᱠᱚ ᱫᱩᱲᱩᱵ ᱠᱟᱛᱮ ᱜᱟᱯᱟᱞᱢᱟᱨᱟᱣ ᱛᱟᱞᱟ ᱛᱮᱜᱮ ᱚᱱᱟ ᱠᱚ ᱵᱟᱰᱟᱭ ᱫᱟᱲᱮᱭᱟᱜᱼᱟ᱾ ᱡᱩᱣᱟᱹᱱ ᱠᱚ ᱚᱱᱟ ᱠᱚ ᱵᱟᱰᱟᱭ ᱞᱮᱠᱷᱟᱱ ᱜᱮ ᱥᱟᱶᱛᱟ ᱠᱮᱴᱮᱡ ᱨᱩᱣᱟᱹᱲ ᱥᱚᱢᱵᱷᱚᱵ ᱠᱟᱱᱟ᱾ ᱪᱮᱫᱟᱜ ᱥᱮ ᱱᱤᱛᱚᱜ ᱡᱟᱦᱟᱸᱭ ᱫᱚ ᱡᱩᱣᱟᱹᱱ ᱠᱟᱱᱟᱭ, ᱦᱟᱯᱮᱱ ᱫᱤᱱ ᱩᱱᱤ ᱜᱮᱭ ᱯᱩᱨᱩᱫᱷᱩᱞᱚᱜᱼᱟ᱾ ᱩᱱ ᱫᱚ ᱩᱱᱤ ᱜᱮ ᱥᱟᱶᱛᱟ ᱨᱮᱱ ᱞᱟᱹᱣᱲᱤᱭᱟᱹ ᱥᱮ ᱠᱷᱟᱢ ᱠᱷᱩᱱᱴᱤ ᱦᱩᱭᱩᱜᱼᱟ᱾ ᱱᱤᱛ ᱯᱩᱨᱩᱫᱷᱩᱞ ᱠᱚ ᱟᱨ ᱡᱩᱣᱟᱹᱱ ᱠᱚ ᱛᱟᱞᱟᱨᱮ ᱡᱟᱦᱟᱸ ᱯᱷᱟᱨᱟᱠ ᱧᱮᱞᱚᱜ ᱠᱟᱱᱟ, ᱚᱱᱟ ᱯᱷᱟᱨᱟᱠ ᱪᱟᱵᱟᱭ ᱞᱟᱹᱜᱤᱫ ᱛᱮᱫᱚ ᱡᱩᱣᱟᱹᱱ ᱠᱚᱜᱮ ᱞᱟᱦᱟ ᱦᱤᱡᱩᱜ ᱦᱩᱭᱩᱜ ᱛᱟᱠᱚᱣᱟ᱾ ᱪᱮᱫᱟᱜ ᱥᱮ ᱱᱮᱛᱟᱨ ᱨᱮᱱ ᱡᱩᱣᱟᱹᱱ ᱠᱚᱫᱚ ᱥᱮᱫᱟᱭ ᱨᱮᱱ ᱯᱩᱨᱩᱫᱷᱩᱞ ᱠᱷᱚᱱ ᱫᱚ ᱚᱞᱚᱜ ᱯᱟᱲᱦᱟᱣ ᱛᱮᱠᱚ ᱞᱟᱦᱟ ᱟᱠᱟᱱᱟ᱾ ᱩᱱᱠᱩ ᱫᱚ ᱫᱤᱥᱚᱢ ᱨᱮᱱᱟᱜ ᱟᱹᱰᱤ ᱞᱮᱠᱟᱱᱟᱜ ᱠᱚ ᱧᱮᱞ ᱮᱫᱟ, ᱟᱹᱰᱤ ᱞᱮᱠᱟᱱᱟᱜ ᱠᱚ ᱵᱟᱰᱟᱭ ᱮᱫᱟ, ᱡᱟᱦᱟᱸ ᱫᱚ ᱯᱩᱨᱩᱫᱷᱩᱞ ᱠᱚᱫᱚ ᱵᱟᱠᱚ ᱵᱟᱰᱟᱭᱟ᱾ ᱟᱨ ᱯᱩᱨᱩᱫᱷᱩᱞ ᱠᱚ ᱡᱟᱦᱟᱸ ᱠᱚ ᱵᱟᱰᱟᱭᱟ, ᱚᱱᱟ ᱫᱚ ᱡᱩᱣᱟᱹᱱ ᱠᱚ ᱵᱟᱠᱚ ᱵᱟᱰᱟᱭ ᱛᱤᱭᱳᱜ ᱫᱟᱲᱮᱭᱟᱜ ᱠᱟᱱᱟ᱾ ᱪᱮᱫᱟᱜ ᱥᱮ ᱚᱱᱟ ᱠᱚᱫᱚ ᱯᱩᱛᱷᱤ ᱯᱚᱛᱚᱵ ᱨᱮᱫᱚ ᱵᱟᱝ ᱚᱞ ᱟᱠᱟᱱᱟ᱾ ᱡᱩᱣᱟᱹᱱ ᱠᱚ ᱚᱱᱟ ᱠᱚᱠᱚ ᱵᱟᱰᱟᱭ ᱞᱮᱠᱷᱟᱱ ᱯᱩᱛᱷᱤ ᱯᱚᱛᱚᱵ ᱨᱮ ᱚᱞ ᱠᱟᱛᱮ ᱫᱟᱨᱟᱭ ᱠᱟᱱ ᱫᱤᱱ ᱨᱮᱠᱚ ᱥᱚᱫᱚᱨ ᱫᱟᱲᱮᱭᱟᱜᱼᱟ᱾ ᱱᱮᱛᱟᱨ ᱡᱩᱣᱟᱹᱱ ᱠᱚᱫᱚ ᱱᱟᱣᱟ ᱱᱟᱣᱟ ᱫᱚᱢᱮ ᱜᱟᱶᱛᱟ ᱠᱚ ᱵᱮᱱᱟᱣ ᱡᱚᱝ ᱠᱟᱱᱟ᱾ ᱜᱟᱶᱛᱟ ᱞᱟᱹᱜᱤᱫ ᱱᱟᱣᱟ ᱱᱟᱣᱟ ᱚᱲᱟᱜ ᱦᱚᱸᱠᱚ ᱵᱮᱱᱟᱣ ᱡᱚᱝ ᱠᱟᱱᱟ᱾ ᱟᱫᱚ ᱚᱱᱟ ᱥᱟᱶᱛᱮ ᱥᱟᱶᱛᱟ ᱨᱮᱱᱟᱜ ᱚᱲᱟᱜ ᱫᱩᱣᱟᱹᱨ ᱦᱚᱸ ᱚᱱᱠᱟ ᱠᱚ ᱵᱮᱱᱟᱣ ᱟᱹᱨᱩ ᱞᱮᱠᱷᱟᱱ ᱡᱟᱹᱱᱤᱡ ᱯᱩᱨᱩᱫᱷᱩᱞ ᱠᱚ ᱥᱟᱶ ᱡᱩᱣᱟᱹᱱ ᱠᱚᱣᱟᱜ ᱥᱟᱹᱜᱟᱹᱭ ᱫᱚ ᱟᱹᱰᱤ ᱛᱮᱫ ᱜᱮ ᱥᱮᱵᱮᱞ ᱠᱚᱜᱼᱟ ᱢᱮᱱᱛᱮ ᱤᱧᱤᱧ ᱢᱚᱱᱮᱭᱮᱫᱟ᱾ ᱟᱵᱚᱣᱟᱜ ᱡᱟᱦᱮᱨ ᱛᱷᱟᱱ, ᱢᱟᱹᱡᱷᱤ ᱛᱷᱟᱱ ᱥᱮ ᱮᱱᱮᱡ ᱟᱠᱷᱲᱟ ᱠᱚᱫᱚ ᱥᱮᱫᱟᱭ ᱡᱩᱜᱽ ᱠᱷᱚᱱ ᱚᱱᱠᱟ ᱫᱷᱚᱨᱚᱫᱷᱚᱥᱚ ᱜᱮ ᱢᱮᱱᱟᱜᱼᱟ᱾ ᱡᱟᱦᱟᱸ ᱠᱚᱨᱮ ᱢᱤᱫ ᱵᱟᱨ ᱫᱚᱠᱚ ᱡᱩᱛ ᱟᱹᱨᱩᱭᱮᱫ ᱨᱮᱦᱚᱸ, ᱚᱱᱠᱟ ᱫᱚ ᱵᱟᱝ ᱦᱩᱭ ᱟᱠᱟᱱᱟ᱾ ᱚᱱᱟ ᱠᱚᱫᱚ ᱱᱚᱝᱠᱟ ᱦᱩᱭᱩᱜ ᱞᱟᱹᱠᱛᱤ ᱠᱟᱱᱟ, ᱡᱟᱦᱟᱸ ᱫᱚ ᱫᱤᱥᱚᱢ ᱨᱮᱱ ᱥᱟᱱᱟᱢ ᱦᱚᱲ ᱠᱚ ᱠᱩᱥᱤᱭᱟᱜ ᱢᱟ᱾ ᱞᱟᱠᱪᱟᱨ ᱜᱮ ᱥᱟᱶᱛᱟ ᱫᱚᱭ ᱞᱟᱦᱟ ᱤᱫᱤᱭᱟ᱾ ᱱᱮᱛᱟᱨ ᱫᱚ ᱚᱱᱟ ᱞᱟᱠᱪᱟᱨ ᱨᱮᱜᱮ ᱯᱩᱨᱩᱫᱷᱩᱞ ᱠᱚ ᱥᱟᱶᱛᱮ ᱡᱩᱣᱟᱹᱱ ᱠᱚ ᱵᱟᱝ ᱠᱚ ᱯᱟᱱᱛᱮ ᱫᱟᱲᱮᱭᱟᱜ ᱠᱟᱱᱟ᱾ ᱯᱩᱨᱩᱫᱷᱩᱞ ᱠᱚᱫᱚ ᱞᱟᱠᱪᱟᱨ ᱨᱮᱱᱟᱜ ᱮᱱᱮᱡ ᱥᱮᱨᱮᱧ, ᱵᱟᱦᱟ, ᱥᱚᱦᱨᱟᱭ, ᱫᱚᱝ, ᱞᱟᱜᱽᱲᱮ, ᱱᱚᱣᱟ ᱠᱚ ᱠᱩᱥᱤᱭᱟᱜ ᱠᱟᱱᱟ᱾ ᱟᱨ ᱡᱩᱣᱟᱹᱱ ᱠᱚᱫᱚ ᱱᱟᱦᱟᱜ ᱮᱱᱮᱡ ᱥᱮᱨᱮᱧ, ᱡᱟᱦᱟᱸ ᱛᱮᱫᱚ ᱯᱩᱨᱩᱫᱷᱩᱞ ᱠᱚ ᱟᱨ ᱡᱩᱣᱟᱹᱱ ᱠᱚ ᱵᱟᱝ ᱠᱚ ᱢᱮᱥᱟ ᱫᱟᱲᱮᱭᱟᱜ ᱠᱟᱱᱟ᱾ ᱡᱩᱣᱟᱹᱱ ᱠᱚᱣᱟᱜ ᱠᱟᱹᱢᱤ ᱫᱚ ᱦᱩᱭᱩᱜ ᱠᱟᱱᱟ ᱱᱟᱦᱟᱜ ᱮᱱᱮᱡ ᱥᱮᱨᱮᱧ ᱥᱟᱶ ᱞᱟᱠᱪᱟᱨ ᱮᱱᱮᱡ ᱥᱮᱨᱮᱧ ᱦᱚᱸ ᱚᱱᱠᱟ ᱜᱮ ᱪᱟᱨᱪᱟ ᱦᱩᱭᱩᱜᱼᱟ᱾ ᱮᱸᱰᱮᱠᱷᱟᱱ ᱜᱮ ᱯᱩᱨᱩᱫᱷᱩᱞ ᱠᱚ ᱥᱟᱶ ᱡᱩᱣᱟᱹᱱ ᱠᱚᱣᱟᱜ ᱥᱟᱹᱜᱟᱹᱭ ᱥᱤᱵᱤᱞᱚᱜᱼᱟ᱾ ᱟᱨᱦᱚᱸ ᱧᱮᱞᱚᱜ ᱠᱟᱱᱟ, ᱜᱷᱟᱨᱚᱸᱡᱽ ᱨᱮ ᱟᱭᱳ ᱵᱟᱵᱟ ᱠᱚ ᱥᱟᱶ ᱱᱟᱦᱟᱜ ᱨᱮᱱ ᱡᱩᱣᱟᱹᱱ ᱦᱚᱱ ᱦᱚᱯᱚᱱ ᱠᱚ ᱥᱟᱶ ᱠᱟᱛᱷᱟ ᱵᱟᱝ ᱯᱟᱱᱛᱮᱜ ᱠᱟᱱᱟ᱾ ᱟᱭᱳ ᱵᱟᱵᱟ ᱠᱚᱠᱚ ᱢᱮᱱ ᱮᱫᱟ, "ᱥᱮᱫᱟᱭ ᱫᱚ ᱱᱚᱝᱠᱟ ᱫᱚ ᱵᱟᱝ ᱛᱟᱦᱮᱸ ᱠᱟᱱᱟ, ᱩᱱ ᱫᱚ ᱛᱟᱲᱟᱢ ᱛᱮ ᱜᱚᱴᱟ ᱞᱮ ᱫᱟᱬᱟᱱ ᱠᱟᱱ ᱛᱟᱦᱮᱸ ᱠᱟᱱᱟ, ᱟᱨ ᱱᱮᱛᱟᱨ ᱫᱚ ᱥᱟᱭᱠᱮᱞ ᱛᱮᱦᱚᱸ ᱵᱟᱝ ᱦᱩᱭᱩᱜ ᱠᱟᱱᱟ᱾ ᱦᱟᱡᱟᱨ ᱦᱟᱡᱟᱨ ᱴᱟᱠᱟ ᱨᱮᱭᱟᱜ ᱵᱟᱨ ᱪᱟᱠᱟ ᱯᱩᱱ ᱪᱟᱠᱟ ᱜᱟᱹᱰᱤ ᱵᱟᱝᱠᱷᱟᱱ ᱵᱟᱝ ᱦᱩᱭᱩᱜ ᱠᱟᱱᱟ᱾" ᱠᱟᱹᱣᱰᱤ ᱦᱚᱸ ᱢᱤᱫ ᱵᱟᱨ ᱴᱟᱠᱟ ᱛᱮᱫᱚ ᱵᱟᱝ ᱦᱩᱭᱩᱜ ᱠᱟᱱᱟ᱾ ᱟᱨ ᱠᱚᱞᱮᱡᱽ ᱥᱮᱴᱮᱨ ᱞᱮᱠᱷᱟᱱ ᱜᱮ ᱥᱢᱟᱨᱴ ᱯᱷᱳᱱ᱾ ᱱᱚᱰᱮ ᱟᱭᱳ ᱵᱟᱵᱟ ᱛᱟᱠᱚ ᱦᱩᱫᱤᱥ ᱦᱩᱭᱩᱜ ᱛᱟᱠᱚᱣᱟ, ᱱᱮᱛᱟᱨ ᱫᱚ ᱚᱠᱛᱚ ᱨᱮ ᱡᱟᱦᱟᱱ ᱠᱟᱹᱢᱤ ᱜᱮ ᱯᱩᱨᱟᱹᱣ ᱦᱩᱭᱩᱜ ᱛᱟᱢᱟ᱾ ᱚᱱᱟᱛᱮ ᱱᱚᱣᱟ ᱠᱚᱫᱚ ᱡᱟᱹᱨᱩᱲ ᱞᱮᱠᱟᱛᱮ ᱞᱟᱹᱠᱛᱤ ᱨᱮᱱᱟᱜ ᱠᱟᱱᱟ᱾ ᱢᱩᱪᱟᱹᱫ ᱨᱮ ᱱᱤᱭᱟᱹ ᱠᱟᱛᱷᱟ ᱜᱤᱧ ᱢᱮᱱᱟ, ᱡᱟᱱᱟᱢ ᱟᱲᱟᱝ ᱛᱮ ᱥᱮᱪᱮᱫ ᱞᱟᱦᱟ ᱤᱫᱤ ᱞᱟᱹᱜᱤᱫ ᱛᱮ ᱡᱩᱣᱟᱹᱱ ᱠᱚᱜᱮ ᱞᱟᱦᱟ ᱦᱤᱡᱩᱜ ᱦᱩᱭᱩᱜ ᱛᱟᱠᱚᱣᱟ᱾ ᱮᱸᱰᱮᱠᱷᱟᱱ ᱥᱟᱶᱛᱟ ᱨᱮᱱᱟᱜ ᱞᱟᱭᱼᱞᱟᱠᱪᱟᱨ, ᱟᱹᱨᱤᱪᱟᱹᱞᱤ, ᱵᱤᱱᱛᱤ ᱵᱟᱠᱷᱮᱬ ᱥᱤᱞᱮᱵᱟᱥ ᱨᱮᱵᱚᱱ ᱟᱹᱜᱩ ᱫᱟᱲᱮᱭᱟᱜᱼᱟ᱾ ᱩᱱ ᱫᱚ ᱯᱩᱨᱩᱫᱷᱩᱞ ᱠᱚᱦᱚᱸ ᱚᱱᱟ ᱠᱚ ᱧᱮᱞ ᱠᱟᱛᱮ ᱨᱟᱹᱥᱠᱟᱹᱜ ᱟᱠᱚ᱾ ᱚᱱᱟ ᱥᱟᱶᱛᱮ ᱡᱩᱣᱟᱹᱱ ᱠᱚ ᱚᱱᱟ ᱠᱚ ᱥᱮᱬᱟ ᱞᱟᱹᱜᱤᱫ ᱛᱮᱠᱚ ᱞᱟᱦᱟ ᱦᱤᱡᱩᱜᱼᱟ᱾ ᱟᱵᱚᱨᱮᱱ ᱯᱩᱨᱩᱫᱷᱩᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱢᱮᱱ ᱦᱚᱴᱚ ᱟᱠᱟᱫᱟᱭ, ᱡᱟᱱᱟᱢ ᱟᱭᱳᱭ ᱨᱮᱸᱜᱮᱡ ᱨᱮᱦᱚᱸ ᱩᱱᱤ ᱜᱮᱭ ᱦᱟᱨᱟᱣᱟ᱾ ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟ ᱛᱮᱜᱮ ᱢᱟᱨᱟᱝᱟ᱾ ᱯᱤᱲᱦᱤ ᱯᱷᱟᱨᱟᱠ ᱪᱤᱠᱟᱹ ᱛᱮᱵᱚᱱ ᱦᱟᱹᱯᱤᱫᱟ? ᱱᱚᱣᱟ ᱵᱟᱵᱚᱛ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱨᱟᱝᱠᱤᱱᱤ ᱦᱟᱸᱥᱫᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱡᱷᱤᱠᱟᱹ ᱫᱚᱝ ᱥᱮᱨᱮᱧ᱾ ᱥᱮᱨᱮᱧ ᱨᱮᱫᱚ ᱠᱚᱞᱭᱟᱱᱤ ᱢᱩᱨᱢᱩ ᱟᱨ ᱥᱚᱨᱳᱡᱽᱢᱩᱱᱤ ᱥᱚᱨᱮᱱ᱾ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱡᱷᱤᱠᱟᱹ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱠᱚᱞᱭᱟᱱᱤ ᱢᱩᱨᱢᱩ ᱟᱨ ᱥᱚᱨᱳᱡᱽᱢᱩᱱᱤ ᱥᱚᱨᱮᱱ᱾ ᱱᱤᱛᱚᱜ ᱜᱟᱯᱟᱱ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱤᱛᱟᱹᱨᱟᱱᱤ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ, ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱟᱨ ᱟᱸᱡᱚᱢᱚᱜᱼᱟ ᱠᱟᱹᱦᱱᱤ ᱤᱠᱟᱹ᱾ ᱠᱟᱹᱦᱱᱤ ᱫᱚᱭ ᱞᱟᱹᱭᱟ ᱞᱚᱠᱷᱚᱱ ᱪᱚᱸᱫᱽᱨᱚ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱥᱟᱱᱟᱢ ᱠᱚᱜᱮ ᱡᱟᱹᱱᱤᱡ ᱵᱚᱱ ᱵᱟᱲᱟᱭ ᱜᱚᱫ ᱟᱠᱟᱫᱟ ᱡᱮ ᱠᱚᱨᱳᱱᱟ ᱵᱷᱟᱭᱨᱟᱥ ᱧᱩᱛᱩᱢᱟᱱ ᱟᱡᱟᱨ ᱜᱚᱴᱟ ᱫᱤᱥᱚᱢ ᱨᱮ ᱦᱩᱞᱟᱹ ᱪᱟᱢᱠᱟᱭ ᱥᱤᱨᱡᱟᱹᱣ ᱟᱠᱟᱫᱟ᱾ ᱱᱚᱣᱟ ᱠᱚᱨᱳᱱᱟ ᱵᱷᱟᱭᱨᱟᱥ ᱨᱮᱱᱟᱜ ᱚᱨᱥᱚᱝ ᱟᱵᱚ ᱫᱤᱥᱚᱢ ᱨᱮᱦᱚᱸ ᱵᱟᱹᱭ ᱵᱟᱹᱭ ᱛᱮ ᱯᱟᱲᱟᱜ ᱠᱟᱱᱟ᱾ ᱤᱱᱟᱹᱛᱮ ᱥᱚᱱᱛᱚᱨ ᱛᱟᱦᱮᱱ ᱮᱠᱟᱞ ᱜᱮ ᱞᱟᱹᱠᱛᱤ ᱠᱟᱱᱟ᱾ ᱱᱚᱣᱟ ᱟᱡᱟᱨ ᱨᱮᱱᱟᱜ ᱢᱟᱨᱟᱝ ᱪᱤᱱᱦᱟᱹ ᱫᱚ ᱠᱟᱱᱟ ᱥᱟᱦᱮᱸᱫ ᱦᱟᱛᱟᱣ ᱟᱨ ᱥᱟᱦᱮᱸᱫ ᱚᱰᱚᱠ ᱨᱮ ᱦᱟᱨᱠᱮᱛ ᱟᱴᱠᱟᱨ᱾ ᱚᱱᱟ ᱥᱟᱶᱛᱮ ᱛᱟᱦᱮᱱᱟ ᱨᱩᱣᱟᱹ ᱟᱨ ᱢᱟᱫᱟ᱾ ᱟᱫᱚᱢ ᱠᱚᱣᱟᱜ ᱫᱚ ᱵᱟᱱᱟᱨ ᱞᱟᱝᱥ ᱨᱮ ᱱᱤᱭᱩᱢᱳᱱᱤᱭᱟ ᱦᱚᱸ ᱦᱩᱭᱩᱜ ᱜᱮᱭᱟ᱾ ᱥᱟᱦᱮᱸᱫ ᱟᱱᱟᱴ ᱥᱟᱶᱛᱮ ᱨᱩᱣᱟᱹ ᱢᱟᱫᱟ ᱦᱩᱭ ᱞᱮᱱᱠᱷᱟᱱ ᱪᱮᱫ ᱵᱚᱱ ᱪᱤᱠᱟᱹᱭᱟ, ᱚᱱᱟᱜᱮ ᱞᱟᱹᱭ ᱦᱩᱭᱩᱜ ᱠᱟᱱᱟ᱾ ᱢᱤᱫ ᱫᱚ ᱟᱡᱟᱨᱟᱱ ᱦᱚᱲᱟᱜ ᱥᱩᱨ ᱨᱮ ᱵᱟᱝ ᱛᱟᱦᱮᱱ, ᱫᱚᱥᱟᱨ ᱫᱚ ᱛᱤ ᱵᱟᱝ ᱟᱹᱨᱩᱵ ᱠᱟᱛᱮ ᱢᱮᱫ, ᱢᱩ, ᱢᱚᱪᱟ ᱵᱟᱝ ᱡᱚᱴᱮᱫ, ᱛᱮᱥᱟᱨ ᱫᱚ ᱛᱤ ᱫᱚ ᱡᱟᱣᱜᱮ ᱥᱟᱵᱚᱱ ᱫᱟᱜ ᱛᱮ ᱟᱹᱨᱩᱵ ᱞᱟᱹᱠ ᱠᱟᱱᱟ, ᱯᱩᱱᱟᱜ ᱫᱚ ᱟᱡᱟᱨᱟᱱ ᱦᱚᱲ ᱫᱚ ᱚᱲᱟᱜ ᱨᱮᱜᱮ ᱛᱟᱦᱮᱱ ᱢᱟ, ᱢᱚᱬᱮᱱᱟᱜ ᱫᱚ ᱟᱹᱪᱷᱤᱢ ᱚᱠᱛᱮ ᱢᱩ ᱢᱚᱪᱟ ᱫᱚ ᱞᱩᱜᱽᱲᱤ ᱛᱮ ᱵᱟᱝᱠᱷᱟᱱ ᱴᱤᱥᱩ ᱯᱮᱯᱟᱨ ᱛᱮ ᱫᱟᱯᱟᱞ ᱞᱟᱹᱠ ᱠᱟᱱᱟ᱾ ᱡᱚᱛᱚ ᱠᱷᱚᱱ ᱢᱟᱨᱟᱝ ᱠᱟᱛᱷᱟ ᱫᱚ ᱨᱩᱣᱟᱹ, ᱢᱟᱫᱟ ᱟᱨ ᱥᱟᱦᱮᱸᱫ ᱦᱟᱨᱠᱮᱛ ᱦᱩᱭ ᱞᱮᱱᱠᱷᱟᱱ ᱞᱚᱜᱚᱱ ᱜᱮ ᱰᱟᱠᱛᱟᱨᱟᱜ ᱯᱚᱨᱟᱢᱮᱥ ᱦᱟᱛᱟᱣ ᱞᱟᱹᱠ ᱠᱟᱱᱟ᱾ ᱠᱳᱨᱳᱱᱟ ᱵᱷᱟᱭᱨᱟᱥ ᱠᱷᱚᱱ ᱥᱚᱱᱛᱚᱨ ᱵᱚᱱ ᱛᱟᱦᱮᱱ ᱢᱟ᱾ ᱠᱳᱨᱳᱱᱟ ᱵᱷᱟᱭᱨᱟᱥ ᱪᱷᱩᱲᱭᱟᱹᱣ ᱫᱚᱵᱚᱱ ᱴᱮᱠᱟᱣ ᱫᱟᱨᱟᱢ ᱢᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾